ᱱᱟᱣᱟ ᱵᱚᱪᱷᱚᱨ ᱧᱩᱛᱩᱢ ᱛᱮ! ᱱᱟᱣᱟ ᱵᱚᱪᱷᱚᱨ ᱧᱩᱛᱩᱢ ᱛᱮ! ᱥᱮᱛᱟᱜ ᱡᱚᱦᱟᱨ ᱥᱟᱱᱟᱢ ᱠᱚ, ᱟᱨ ᱱᱟᱣᱟ ᱵᱚᱪᱷᱚᱨ ᱧᱩᱛᱩᱢ ᱛᱮ ᱡᱚᱛᱚ ᱠᱚᱜᱮ ᱡᱚᱦᱟᱨ᱾ ᱟᱨ 2022 ᱵᱚᱞᱚᱭᱮᱱᱟ, ᱟᱹᱰᱤ ᱠᱷᱩᱥᱤ ᱨᱟᱹᱥᱠᱟᱹᱧ ᱟᱹᱭᱠᱟᱹᱣ ᱮᱫᱟ᱾ ᱛᱚ ᱱᱤᱛᱚᱜ ᱫᱚ ᱴᱟᱭᱤᱢ ᱵᱟᱡᱟᱜ ᱠᱟᱱᱟ ᱤᱱᱟᱹ 12ᱴᱟ 10, 12ᱴᱟ 10 ᱵᱟᱡᱟᱜ ᱠᱟᱱᱟ᱾ ᱟᱫᱚ ᱱᱤᱛᱚᱜ ᱟᱞᱮ ᱟᱛᱳ ᱨᱮᱱ ᱜᱤᱫᱽᱨᱟᱹ ᱠᱚ ᱱᱤᱛᱚᱜ ᱤᱧᱤᱧ ᱩᱫᱩᱜ ᱟᱯᱮᱭᱟ ᱡᱮ ᱱᱤᱛᱚᱜ ᱪᱮᱫ ᱠᱚ ᱪᱮᱠᱟᱭᱮᱫᱟ᱾ ᱛᱚ ᱫᱮᱞᱟ ᱤᱧ ᱢᱚᱰᱷᱟ ᱞᱮᱱ ᱜᱮ ᱟᱨ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱤᱦᱤᱧ ᱤᱧ ᱪᱮᱫ ᱠᱚᱧ ᱪᱮᱠᱟᱭᱟ ᱚᱱᱟ ᱠᱚ ᱡᱚᱛᱚᱧ ᱩᱫᱩᱜ ᱟᱵᱚᱱᱟ᱾ ᱛᱚᱵᱮ ᱫᱮᱞᱟ ᱵᱷᱤᱰᱤᱭᱳ ᱫᱚᱧ ᱥᱴᱟᱨᱴ ᱠᱟᱜ ᱞᱮᱜᱮ᱾ 2022 ᱵᱚᱞᱚᱭᱮᱱ ᱤᱭᱟᱹᱛᱮ ᱛᱷᱚᱲᱟ ᱨᱚᱲ ᱨᱮᱱᱟᱜ ᱯᱟᱣᱟᱨ ᱠᱚ ᱛᱷᱚᱲᱟ ᱡᱩᱫᱟᱹ ᱧᱚᱜ ᱤᱧ ᱟᱹᱭᱠᱟᱹᱣ ᱮᱫᱟ᱾ ᱦᱮᱞᱳ᱾ ᱦᱮᱞᱳ᱾ Oh my God. ᱟᱨ ᱢᱤᱫ ᱫᱷᱟᱣ᱾ ᱦᱮᱸ᱾ ᱦᱮᱯᱤ ᱱᱤᱭᱩ ᱤᱭᱟᱨ ᱟᱢ ᱦᱚᱸ ᱟᱨ ᱡᱚᱛᱚ ᱦᱚᱲ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱪᱟᱞᱟᱜ ᱠᱟᱹᱱᱟᱹᱧ, ᱱᱚᱜᱼᱚᱭ ᱛᱤᱭᱟᱹᱜ ᱠᱮᱫ᱾ ᱦᱟᱯᱳᱭ ᱞᱮ ᱡᱚᱢ ᱞᱟᱜᱟ ᱠᱟᱜ ᱞᱮᱜᱮ᱾ ᱵᱟᱢ ᱡᱚᱢ ᱫᱟ? ᱡᱚᱢᱟᱹᱧ᱾ ᱫᱮᱱ, ᱫᱮᱱ᱾ ᱟᱫᱚ ᱚᱸᱰᱮ ᱴᱚᱞᱟ ᱨᱮᱱ ᱜᱤᱫᱽᱨᱟᱹ ᱠᱚᱣᱟᱜ ᱠᱩᱨᱩᱢᱩᱴᱩ ᱛᱮ ᱱᱟᱣᱟ ᱵᱚᱪᱷᱚᱨ ᱧᱩᱛᱩᱢ ᱛᱮ 12:30 ᱵᱟᱡᱟ ᱧᱤᱫᱟᱹ ᱨᱮ ᱠᱷᱤᱪᱲᱤ ᱛᱮᱭᱟᱨ ᱠᱟᱱᱟ᱾ ᱠᱷᱤᱪᱲᱤ ᱞᱮ ᱛᱮᱭᱟᱨ ᱠᱟᱫᱟ᱾ ᱟᱫᱚ ᱱᱚᱣᱟ ᱞᱮ ᱡᱚᱢᱟ ᱱᱤᱛᱚᱜ ᱫᱚ᱾ ᱟᱭᱱᱟ ᱵᱩᱞᱩᱝ ᱟᱹᱜᱩᱭ ᱢᱮᱥᱮ᱾ ᱱᱟᱣᱟ ᱵᱚᱪᱷᱚᱨ ᱧᱩᱛᱩᱢ ᱛᱮ ᱠᱷᱤᱪᱲᱤ ᱞᱮ ᱛᱮᱭᱟᱨ ᱠᱟᱫᱟ᱾ ᱟᱫᱚ ᱱᱚᱜᱼᱚᱭ ᱱᱤᱛᱚᱜ ᱞᱮ ᱡᱚᱢ ᱫᱟ᱾ ᱟᱫᱚ ᱟᱯᱮ ᱦᱚᱸᱯᱮ ᱡᱚᱢ ᱠᱷᱟᱡ ᱱᱚᱜᱼᱚᱭ ᱟᱹᱰᱤ ᱴᱮᱥᱴᱤ ᱟᱹᱭᱠᱟᱹᱜ ᱠᱟᱱᱟ᱾ ᱴᱮᱥᱴᱤ ᱵᱟᱜᱟᱣ᱾ ᱟᱨ ᱱᱤᱛ ᱫᱚᱞᱮ ᱡᱚᱢᱟ ᱡᱚᱛᱚ ᱦᱚᱲ᱾ ᱱᱤᱛᱚᱜ ᱤᱧ ᱨᱮᱱ ᱜᱟᱛᱮ ᱠᱚ ᱵᱷᱤᱰᱤᱭᱳ ᱪᱮᱴ ᱨᱮᱱ ᱣᱤᱥ ᱞᱮᱠᱚ ᱜᱮ ᱱᱟᱣᱟ ᱵᱚᱪᱷᱚᱨ ᱧᱩᱛᱩᱢ ᱛᱮ᱾ ᱳᱭ ᱪᱟᱨᱞᱥ, ᱦᱮᱞᱳ᱾ ᱳᱭ ᱥᱩᱱᱤ᱾ Happy New Year. ᱮ bro, Happy New Year, Happy New Year, ᱚᱸᱰᱮ ᱠᱚᱭᱚᱜ ᱯᱮ᱾ One, two, three. One, two, three. ᱱᱟᱣᱟ ᱵᱚᱪᱷᱚᱨ ᱧᱩᱛᱩᱢ ᱛᱮ, ᱱᱟᱣᱟ ᱵᱚᱪᱷᱚᱨ ᱧᱩᱛᱩᱢ ᱛᱮ᱾ ᱥᱮᱛᱟᱜ ᱨᱮ ᱥᱟᱹᱨᱤᱜᱮ ᱟᱹᱰᱤ ᱨᱮᱭᱟᱲ ᱠᱟᱱᱟ᱾ ᱮᱱᱦᱚᱸ ᱪᱮᱫ ᱮᱢ ᱢᱮᱱᱟ, ᱮᱱᱛᱮᱫ ᱦᱮᱡ ᱠᱟᱹᱱᱟᱹᱧ᱾ ᱟᱫᱚ ᱱᱤᱛᱚᱜ ᱪᱟᱞᱟᱣ ᱠᱟᱛᱮᱫ ᱫᱚ ᱦᱟᱸᱜ ᱤᱧ ᱩᱫᱩᱜ ᱟᱯᱮᱭᱟ, ᱤᱧ ᱪᱮᱫ ᱠᱚᱧ ᱪᱮᱠᱟᱭᱟ᱾ ᱥᱤᱭᱳᱜ ᱟᱹᱧ, ᱥᱤᱭᱳᱜ, ᱪᱮᱫᱟᱜ ᱥᱮ ᱱᱟᱣᱟ ᱵᱚᱪᱷᱚᱨ ᱨᱮᱫᱚ ᱟᱞᱮ ᱫᱚᱞᱮ ᱥᱤᱭᱳᱜᱼᱟ, ᱯᱨᱚᱛᱮᱠ ᱵᱚᱪᱷᱚᱨ ᱜᱮ ᱟᱞᱮ ᱫᱚᱞᱮ ᱥᱤᱭᱳᱜᱼᱟ᱾ ᱪᱮᱫᱟᱜ ᱡᱮ ᱚᱱᱟ ᱦᱚᱸ ᱵᱟᱹᱧ ᱵᱟᱰᱟᱭᱟ ᱤᱧ ᱫᱚ, ᱪᱮᱫᱟᱜ ᱥᱮ ᱪᱟᱥᱚᱜ ᱦᱚᱲᱟᱜ ᱚᱱᱠᱟᱱᱟᱜ ᱪᱮᱫ ᱠᱚᱪᱚᱝ ᱠᱟᱹᱴᱤᱡ ᱢᱟᱹᱴᱤᱡ ᱱᱤᱭᱚᱢ ᱛᱟᱦᱮᱱᱟ ᱡᱮ ᱱᱟᱣᱟ ᱵᱚᱪᱷᱚᱨ ᱨᱮᱫᱚ ᱥᱤᱭᱳᱜ ᱡᱟᱹᱨᱩᱲᱟ ᱢᱤᱫ ᱜᱷᱟᱹᱲᱤ᱾ ᱮᱠᱪᱩᱭᱮᱞᱤ ᱤᱧ ᱣᱟᱠ ᱛᱮᱧ ᱪᱟᱞᱟᱣ ᱠᱟᱱ ᱛᱟᱦᱮᱱᱟ, ᱟᱫᱚ ᱟᱞᱮᱨᱮᱱ ᱫᱚ ᱥᱤᱭᱳᱜ ᱫᱚᱠᱚ ᱡᱚᱲᱟᱣ ᱦᱟᱛᱟᱲ ᱠᱟᱜ ᱛᱟᱦᱮᱱᱟ᱾ ᱨᱟᱡᱩᱱᱮᱥ ᱫᱚ? ᱮᱰᱟ ᱛᱟᱠᱚ ᱢᱟ ᱥᱤᱥᱟᱹ ᱛᱮᱱᱟᱜ ᱨᱮ ᱢᱤᱫ ᱠᱷᱮᱛ᱾ ᱮᱰᱟ ᱛᱟᱠᱚ ᱢᱤᱫ ᱠᱷᱮᱛ᱾ ᱦᱮᱸ? ᱫᱮᱞᱟ, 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 ᱥᱟᱯᱲᱟᱣ ᱢᱮ᱾ ᱤᱫᱤ ᱛᱚᱨᱟ ᱢᱮ, ᱫᱮᱞᱟ᱾ ᱫᱩᱢᱠᱟ ᱢᱟᱥᱮᱱ ᱥᱮ ᱵᱟᱝ ᱫᱩᱢᱠᱟ? ᱫᱮᱞᱟ ᱭᱟ, ᱪᱮᱫ ᱫᱩᱢᱠᱟ ᱫᱚ? ᱜᱚᱰᱰᱟ ᱜᱮ, ᱜᱚᱰᱰᱟ ᱠᱚ ᱫᱮᱣᱜᱷᱚᱨ, ᱫᱮᱣᱜᱷᱚᱨ ᱠᱚ ᱦᱟᱱᱛᱮ ᱢᱩᱠᱩᱢᱵᱚᱞᱟ ᱥᱮᱫ᱾ ᱡᱷᱟᱲᱠᱷᱚᱸᱰ ᱨᱮᱱ ᱯᱮᱲᱟᱭ ᱦᱮᱡ ᱠᱟᱱᱟ᱾ ᱜᱚᱴᱟ ᱤᱫᱤ᱾ ᱦᱟᱭ ᱢᱮ ᱱᱚᱰᱮ, ᱦᱟᱭ ᱢᱮ᱾ ᱦᱟᱭ᱾ ᱟᱫᱚ ᱟᱞᱮ ᱴᱷᱮᱡ ᱫᱚ ᱱᱚᱝᱠᱟ ᱥᱤᱭᱳᱜ ᱥᱚᱢᱚᱭ ᱚᱱᱠᱟ ᱜᱮᱰᱮ ᱠᱚᱠᱚ ᱛᱟᱦᱮᱱᱟ, ᱡᱚᱢ ᱠᱚ ᱠᱷᱟᱡ ᱯᱮ ᱦᱤᱡᱩᱜ ᱯᱮ᱾ ᱛᱤᱦᱤᱧ ᱫᱚ ᱤᱧ ᱥᱤᱭᱳᱜ ᱤᱧ ᱜᱚᱴᱟ ᱞᱮᱫᱟ, ᱟᱫᱚ ᱞᱟᱦᱟ ᱨᱮᱠᱚ ᱡᱚᱲᱟᱣ ᱞᱟᱦᱟᱣ ᱠᱟᱜ ᱛᱟᱦᱮᱱ ᱛᱟᱞᱮᱭᱟ᱾ ᱱᱤᱛᱚᱜ ᱫᱚ ᱰᱚᱵᱚᱜ ᱡᱚᱦᱟᱨ ᱞᱮ ᱜᱷᱟᱨᱚᱸᱡᱽ ᱨᱮᱱ ᱥᱟᱶ᱾ ᱦᱤᱡᱩᱜ ᱢᱮ, ᱦᱤᱡᱩᱜ ᱢᱮ, ᱤᱧ ᱴᱷᱮᱡ, ᱤᱧ ᱴᱷᱮᱡ᱾ ᱦᱮᱸ, ᱵᱩᱨᱩ ᱞᱮᱠᱟ ᱦᱟᱨᱟᱜ ᱢᱟ᱾ ᱥᱮᱛᱟᱜ ᱠᱷᱚᱡ ᱜᱩᱣᱟᱹᱭ ᱡᱚᱢ ᱛᱟᱞᱮᱭᱟ᱾ Happy New Year. ᱡᱚᱛᱚ ᱠᱚ ᱡᱚᱛᱚ ᱠᱚ ᱱᱟᱣᱟ ᱵᱚᱪᱷᱚᱨ ᱱᱟᱣᱟ ᱵᱚᱪᱷᱚᱨ ᱡᱚᱦᱟᱨ᱾ ᱡᱚᱦᱟᱨ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱜᱮᱭᱟᱹᱧ᱾ ᱥᱮᱨᱮᱧ ᱢᱮ, ᱥᱮᱨᱮᱧ ᱢᱮ᱾ ᱦᱮᱸ? ᱡᱚᱦᱟᱨ᱾ ᱡᱚᱦᱟᱨ᱾ ᱟᱞᱮ ᱴᱚᱞᱟ ᱨᱮ ᱛᱤᱦᱤᱧ ᱫᱤᱱ ᱫᱚ ᱜᱷᱟᱨᱚᱸᱡᱽ ᱜᱷᱟᱨᱚᱸᱡᱽ ᱠᱚ ᱯᱤᱴᱷᱟᱹᱭᱟ, ᱥᱩᱱᱩᱢ ᱯᱤᱴᱷᱟᱹᱭᱟᱠᱚ᱾ ᱪᱮᱠᱟᱭᱟᱠᱚ ᱵᱤᱴᱤ? ᱥᱩᱱᱩᱢ ᱯᱤᱴᱷᱟᱹ᱾ ᱟᱨ ᱱᱩᱭ ᱵᱤᱴᱤ ᱦᱚᱯᱚᱱ ᱜᱤᱫᱽᱨᱟᱹ ᱛᱟᱹᱞᱤᱧ, ᱮᱠᱪᱩᱭᱮᱞᱤ ᱚᱲᱟᱜ ᱨᱮ ᱤᱧᱤᱧ ᱛᱟᱦᱮᱱ ᱠᱷᱟᱡ ᱫᱚ ᱠᱷᱟᱹᱞᱤ ᱱᱩᱭ ᱛᱟᱹᱞᱤᱧ ᱛᱟᱦᱮᱸ ᱵᱟᱲᱟᱭᱟ ᱚᱲᱟᱜ ᱨᱮ᱾ ᱚᱱᱟ ᱤᱭᱟᱹᱛᱮ ᱤᱧᱟᱹᱜ ᱰᱷᱮᱨ ᱵᱷᱤᱰᱤᱭᱳ ᱠᱚᱨᱮ ᱱᱩᱭ ᱦᱚᱸᱭ ᱛᱟᱦᱮᱱ ᱜᱮᱭᱟᱭ᱾ ᱦᱮ ᱜᱟᱭᱥ᱾ ᱦᱮ ᱜᱟᱭᱥ᱾ ᱟᱨ ᱢᱤᱫ ᱫᱷᱟᱣ᱾ ᱦᱮ ᱜᱟᱭᱥ᱾ ᱱᱤᱛᱚᱜ ᱫᱚ ᱟᱞᱮ ᱠᱩᱞᱦᱤ ᱢᱩᱪᱟᱹᱫ ᱥᱮᱫ ᱤᱧ ᱦᱮᱡ ᱟᱠᱟᱱᱟ᱾ ᱠᱩᱞᱦᱤ ᱢᱩᱪᱟᱹᱫ ᱤᱧ ᱦᱮᱡ ᱟᱠᱟᱱᱟ᱾ ᱟᱫᱚ ᱱᱚᱣᱟ ᱵᱷᱤᱰᱤᱭᱳ ᱨᱮ ᱚᱠᱟᱧ ᱩᱫᱩᱜ ᱟᱵᱚᱱ, ᱟᱞᱮ ᱫᱚ ᱯᱨᱚᱛᱮᱠ ᱵᱚᱪᱷᱚᱨ ᱜᱮ ᱱᱚᱝᱠᱟ ᱥᱮᱛᱟᱜ ᱨᱮᱞᱮ ᱵᱮᱨᱮᱫᱚᱜᱼᱟ᱾ ᱟᱨ ᱤᱧ ᱞᱟᱹᱭᱟᱫ ᱯᱮ ᱞᱮᱠᱟᱜᱮ ᱪᱟᱥᱟ ᱦᱚᱲᱟᱜ ᱢᱤᱫᱴᱮᱱ ᱱᱤᱭᱚᱢ ᱛᱟᱦᱮᱱᱟ, ᱥᱤᱭᱳᱜ ᱟᱞᱮ᱾ ᱤᱧ ᱫᱚ ᱮᱠᱪᱩᱭᱮᱞᱤ ᱵᱟᱹᱧ ᱥᱤ ᱞᱮᱫᱟ ᱛᱮᱦᱮᱧ ᱫᱚ᱾ ᱟᱨ ᱚᱱᱠᱟᱜᱮ ᱰᱚᱵᱚᱜ ᱡᱚᱦᱟᱨ ᱞᱮ ᱪᱟᱞᱟᱜᱼᱟ᱾ ᱟᱨ ᱟᱞᱮ ᱴᱚᱞᱟ ᱨᱮᱫᱚ ᱯᱨᱚᱛᱮᱠ ᱜᱷᱟᱨᱚᱸᱡᱽ ᱯᱤᱴᱷᱟᱹ ᱧᱟᱢᱚᱜᱼᱟ, ᱯᱤᱴᱷᱟᱹᱭᱟᱠᱚ᱾ ᱟᱫᱚ ᱢᱟ ᱟᱪᱪᱷᱟ, ᱛᱮᱦᱮᱧᱟᱜ ᱱᱚᱣᱟ ᱱᱟᱣᱟ ᱵᱚᱪᱷᱚᱨ ᱨᱮᱱᱟᱜ ᱵᱷᱤᱰᱤᱭᱳ ᱨᱮᱫᱚ ᱤᱱᱠᱟᱹ ᱜᱮ᱾ ᱵᱟᱭ ᱵᱟᱭ ᱴᱤᱝ ᱴᱚᱝ᱾